ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱥᱚᱱᱰᱮ ᱛᱮᱞᱟ ᱵᱷᱤᱰᱤᱭᱳ ᱠᱟᱱᱟ᱾ ᱦᱳᱭ᱾ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱪᱮᱫ ᱠᱚ ᱠᱚᱢᱮᱱᱴ ᱥᱮᱴᱮᱨ ᱟᱠᱟᱱᱟ ᱵᱚᱱ ᱧᱮᱞ ᱧᱚᱜ ᱞᱮᱜᱮ᱾ ᱦᱳᱭ᱾ ᱟᱨ ᱯᱳᱭᱞᱳ ᱠᱚᱢᱮᱱᱴ ᱞᱮᱠᱟᱛᱮ ᱥᱮᱴᱮᱨ ᱟᱠᱟᱱᱟ ᱱᱚᱰᱮ ᱦᱟᱸᱜ ᱨᱚᱜᱷᱩᱱᱟᱛᱷ ᱴᱩᱰᱩ ᱛᱟᱹᱠᱤᱱ, "ᱜᱩᱰ ᱢᱚᱨᱱᱤᱝ ᱵᱤ ᱮᱥ ᱫᱟ ᱟᱨ ᱦᱤᱞᱤ᱾" ᱟᱹᱰᱤ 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 ᱥᱟᱨᱦᱟᱣ᱾ ᱟᱪᱪᱷᱟ, ᱨᱟᱢᱚ ᱥᱚᱨᱮᱱ, "ᱟᱹᱰᱤ ᱱᱟᱯᱟᱭ ᱜᱮ ᱥᱚᱱᱰᱮ ᱛᱮᱞᱟ ᱵᱤ ᱮᱥ ᱫᱟ ᱟᱨ ᱦᱤᱞᱤ, ᱥᱮᱞᱩᱴ ᱵᱤᱴᱤ ᱟᱨ ᱵᱟᱹᱵᱩ, ᱤᱧ ᱜᱮ ᱞᱚᱥᱚ ᱴᱩᱰᱩ ᱜᱩᱡᱽᱨᱟᱴ ᱠᱷᱚᱱ ᱠᱤᱱ ᱞᱟᱹᱭ᱾" ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱜᱩᱡᱽᱨᱟᱴ ᱠᱷᱚᱱ ᱠᱤᱱ ᱞᱟᱹᱭᱮᱜᱼᱟ, ᱦᱮᱸ᱾ ᱟᱪᱪᱷᱟ, ᱡᱤᱛᱨᱟᱹᱭ ᱢᱟᱨᱰᱤ, "ᱜᱩᱰ ᱟᱯᱷᱴᱟᱨᱱᱩᱱ ᱵᱤ ᱮᱥ ᱫᱟ ᱟᱨ ᱨᱟᱱᱚ ᱦᱤᱞᱤ, ᱥᱟᱭᱛᱮ ᱢᱤᱛᱟ ᱫᱤᱫᱤ, so sweet, thanks all." Thanks again ᱠᱮᱜᱼᱟ ᱠᱤᱱ᱾ ᱟᱹᱰᱤ ᱟᱹᱰᱤ ᱥᱟᱨᱦᱟᱣ᱾ ᱪᱤᱱᱛᱟᱹᱢᱚᱬᱤ ᱥᱚᱨᱮᱱ, "ᱥᱟᱹᱜᱩᱱ ᱥᱮᱛᱟᱜ ᱫᱟᱫᱟ ᱦᱤᱞᱤ ᱟᱨ ᱵᱟᱹᱵᱩ ᱟᱨ ᱟᱯᱮ ᱥᱟᱱᱟᱢ ᱠᱚ ᱡᱚᱦᱟᱨ, ᱟᱹᱰᱤ ᱱᱟᱯᱟᱭ ᱥᱚᱱᱰᱮ ᱛᱮᱞᱟ ᱥᱟᱶᱛᱮ ᱟᱞᱮᱭᱟᱜ ᱧᱩᱛᱩᱢ ᱯᱮ ᱧᱩᱢ ᱦᱟᱞᱟᱝ ᱟᱹᱰᱤ ᱱᱟᱯᱟᱭ ᱵᱩᱡᱷᱟᱹᱜᱼᱟ᱾" ᱪᱤᱱᱛᱟᱹᱢᱚᱬᱤ ᱥᱚᱨᱮᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱢ ᱜᱟᱶ ᱠᱚᱛᱷᱟ ᱡᱚᱛᱚ ᱠᱚᱜᱮ ᱡᱚᱦᱟᱨ᱾ ᱮᱥᱤᱰ ᱟᱹᱰᱤ ᱵᱮᱥ ᱵᱩᱡᱷᱟᱹᱜ ᱠᱟᱱᱟ, ᱮᱯᱤᱥᱳᱰ ᱦᱟᱸᱜ᱾ ᱟᱹᱰᱤ ᱵᱮᱥ ᱵᱩᱡᱷᱟᱹᱜ ᱠᱟᱱᱟ ᱫᱟᱫᱟ, ᱟᱹᱵᱤᱱᱟᱜ ᱠᱟᱛᱷᱟ ᱨᱚᱲ ᱟᱸᱡᱚᱢ ᱠᱟᱛᱮ ᱜᱮ ᱢᱚᱱᱮ ᱫᱚ ᱨᱟᱲᱮᱡᱚᱜ ᱠᱟᱱᱟ᱾ ᱟᱹᱰᱤ ᱟᱹᱰᱤ ᱥᱟᱨᱦᱟᱣ᱾ ᱠᱟᱱᱦᱟᱭᱟ ᱱᱚᱰᱮ, "ᱡᱚᱦᱟᱨ ᱵᱤ ᱮᱥ ᱫᱟᱫᱟ, ᱢᱤᱫ ᱠᱚᱢᱮᱰᱤ ᱵᱷᱤᱰᱤᱭᱳ ᱟᱹᱜᱩᱭ ᱵᱤᱱ, ᱫᱩᱞᱟᱹᱲ ᱥᱟᱹᱜᱟᱹᱭ ᱵᱷᱩᱜᱟᱹᱜ ᱟᱱᱟᱜ ᱟᱫᱷᱟ ᱤᱭᱟᱹ ᱫᱟᱨᱮ᱾ ᱫᱩᱞᱟᱹᱲ ᱥᱟᱹᱜᱟᱹᱭ ᱵᱷᱩᱜᱟᱹᱜ ᱚᱱᱟ ᱟᱫᱷᱟ ᱤᱭᱟᱹ ᱫᱟᱨᱮ᱾ ᱫᱩᱞᱟᱹᱲ ᱥᱟᱹᱜᱟᱹᱭ ᱵᱷᱩᱜᱟᱹᱜ ᱟᱫᱷᱟ ᱮᱱᱟ ᱨᱮ᱾ ᱫᱩᱞᱟᱹᱲ ᱥᱟᱹᱜᱟᱹᱭ ᱵᱷᱩᱜᱟᱹᱜ ᱟᱱᱟ ᱟᱫᱷᱟ ᱮᱱᱟ ᱨᱮ᱾ ᱵᱟᱹᱞᱤᱧ ᱵᱩᱡᱷᱟᱹᱣ ᱫᱟᱲᱮᱭᱟᱜᱼᱟ᱾ ᱫᱩᱞᱟᱹᱲ ᱥᱟᱹᱜᱟᱹᱭ ᱚᱱᱟ ᱟᱫᱷᱟ ᱮᱱᱟ ᱨᱮ, ᱚᱱᱮ ᱚᱱᱠᱟ ᱯᱩᱨᱟᱹ ᱠᱞᱤᱭᱟᱨ ᱵᱟᱝ ᱵᱩᱡᱷᱟᱹᱣ ᱧᱚᱜ ᱞᱮᱱᱟ ᱱᱟᱥᱮᱱᱟᱜ᱾ ᱛᱟᱵᱚᱱ ᱯᱮ, ᱤᱱᱟᱹ ᱯᱚᱨᱮ ᱚᱱᱟ ᱤᱫᱤ ᱵᱮᱱᱟᱣ ᱟᱵᱚᱱ᱾ ᱥᱚᱨᱮᱱ ᱥᱤᱠᱟᱹᱨᱤᱭᱟᱹ, "ᱥᱟᱹᱜᱩᱱ ᱥᱮᱛᱟᱜ ᱵᱤ ᱮᱥ ᱫᱟᱫᱟ, ᱟᱱᱫᱷᱨᱚ ᱯᱨᱚᱫᱮᱥ ᱠᱷᱚᱱ᱾" ᱟᱹᱰᱤ ᱟᱹᱰᱤ ᱥᱟᱨᱦᱟᱣ᱾ ᱟᱹᱰᱤ ᱜᱟᱱ ᱦᱟᱸᱜ ᱠᱚ ᱠᱚᱢᱮᱱᱴ ᱠᱟᱫᱟ, "ᱵᱟᱹᱵᱩ ᱟᱨ ᱵᱤᱴᱤ ᱠᱤᱱ ᱚᱠᱟᱭᱮᱱᱟ?" ᱩᱱᱠᱤᱱ ᱠᱤᱱ ᱡᱟᱹᱯᱤᱫ ᱠᱟᱜᱼᱟ᱾ ᱡᱟᱹᱯᱤᱫ ᱠᱟᱜᱼᱟ ᱠᱤᱱ᱾ ᱡᱟᱹᱯᱤᱫ ᱠᱟᱜᱼᱟ᱾ ᱟᱨ ᱤᱧ ᱫᱚ ᱠᱟᱹᱴᱤᱡ ᱛᱟᱞᱟᱝ ᱨᱤᱞᱥ ᱤᱧ ᱵᱮᱱᱟᱣᱮᱫ ᱛᱟᱦᱮᱸᱫ ᱥᱮ, ᱚᱱᱟ ᱠᱷᱟᱹᱛᱤᱨ ᱠᱟᱹᱴᱤᱡ ᱛᱟᱞᱟᱝ ᱥᱚᱡᱽ ᱵᱚᱡᱽ᱾ ᱟᱫᱚ ᱡᱟᱹᱯᱤᱫ ᱠᱟᱜᱼᱟ ᱠᱤᱱ, ᱟᱫᱚ ᱱᱤᱛ ᱱᱤᱛ ᱜᱮᱠᱤᱱ ᱡᱟᱹᱯᱤᱫ ᱠᱟᱜᱼᱟ, ᱟᱫᱚ ᱵᱟᱝ ᱦᱚᱦᱚ ᱥᱟᱱᱟ ᱞᱮᱫ ᱞᱤᱧᱟ ᱚᱱᱟ ᱠᱷᱟᱹᱛᱤᱨ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ ᱵᱟᱫᱽᱫᱟ, ᱟᱹᱰᱤ ᱟᱹᱰᱤ ᱟᱭᱢᱟ ᱥᱟᱨᱦᱟᱣ ᱱᱩᱠᱤᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱪᱳᱭᱛᱚᱱ, ᱟᱹᱰᱤ ᱟᱹᱰᱤ ᱥᱟᱨᱦᱟᱣ᱾ ᱫᱩᱞᱟᱹ ᱥᱚᱨᱮᱱ, ᱵᱟᱦᱟᱫᱩᱨ ᱫᱟᱫᱟ, ᱢᱤᱫ ᱠᱟᱛᱷᱟ ᱞᱤᱧ ᱞᱟᱹᱭ, ᱫᱟᱭᱟ ᱠᱟᱛᱮ ᱩᱱᱤ ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱩᱸᱰᱮ ᱠᱚᱢᱮᱱᱴ ᱫᱚ ᱟᱞᱚᱵᱤᱱ ᱯᱟᱲᱦᱟᱣ ᱛᱟᱭᱟ, ᱟᱹᱲᱤᱥ ᱜᱮᱢ ᱵᱩᱡᱷᱟᱹᱣᱟ ᱫᱤᱱ ᱜᱮ ᱚᱱᱟᱜᱮ᱾ ᱡᱟᱦᱟᱸᱭ ᱦᱚᱸᱭ ᱩᱱᱤ ᱫᱚ, ᱦᱳᱭ, ᱰᱮᱞᱤ ᱠᱟᱥᱴᱚᱢᱟᱨ ᱠᱟᱱ ᱰᱮᱞᱤ ᱠᱟᱥᱴᱚᱢᱟᱨ ᱠᱟᱱᱟᱭ, ᱡᱚᱛᱚ ᱵᱷᱤᱰᱤᱭᱳ ᱨᱮᱜᱮ ᱠᱚᱢᱮᱱᱴ ᱟᱫᱚ ᱦᱳᱭ, ᱟᱫᱚ ᱚᱱᱟ ᱢᱟ ᱦᱟᱸᱜ ᱟᱹᱛᱩ ᱫᱤᱥᱚᱢ ᱢᱟᱠᱚ ᱴᱷᱤᱠᱟᱹ ᱠᱮᱜᱼᱟ, ᱥᱤᱵᱞᱟᱞ ᱦᱮᱢᱵᱨᱚᱢ, ᱟᱹᱛᱩ ᱡᱟᱢᱛᱚᱲᱟ, ᱡᱷᱟᱲᱠᱷᱚᱸᱰ, ᱵᱚᱨᱥᱟ ᱠᱩᱸᱰᱮ ᱠᱷᱚᱱ᱾ ᱟᱫᱚ ᱱᱮᱛᱟᱨ ᱫᱚ ᱮᱴᱟᱜᱟᱜ ᱠᱚ ᱠᱚᱢᱮᱱᱴ ᱵᱤᱱ, ᱱᱟᱯᱟᱭ ᱠᱤ ᱟᱯᱮ ᱥᱮᱫᱟᱜ ᱚᱠᱟ ᱞᱮᱠᱟ, ᱠᱤ ᱵᱷᱤᱰᱤᱭᱳ ᱚᱠᱟ ᱞᱮᱠᱟ ᱵᱤᱱ ᱵᱩᱡᱷᱟᱹᱣ ᱠᱮᱜᱼᱟ, ᱚᱱᱠᱟ ᱠᱷᱟᱱ ᱵᱮᱥ ᱫᱷᱟᱨᱟ ᱵᱩᱡᱷᱟᱹᱜᱼᱟ᱾ ᱟᱨ ᱤᱱᱟᱹᱜᱮ ᱫᱤᱱ ᱜᱮ ᱢᱤᱫ ᱥᱩᱜᱤ ᱵᱟᱥᱠᱮ ᱵᱟᱦᱟᱫᱩᱨ ᱵᱷᱟᱭ, ᱱᱚᱝᱠᱟ ᱠᱚᱢᱮᱱᱴ ᱠᱚᱯᱮ ᱯᱟᱲᱦᱟᱣ ᱠᱷᱟᱱ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱹᱞᱤᱧ ᱜᱮ ᱨᱟᱭᱨᱚᱝᱯᱩᱨ ᱠᱷᱚᱱ ᱥᱩᱜᱤ ᱵᱟᱥᱠᱮ ᱛᱟᱹᱠᱤᱱ ᱠᱤᱱ ᱞᱟᱹᱭ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱨᱟᱭᱨᱚᱝᱯᱩᱨ ᱠᱷᱚᱱ, ᱢᱟᱱᱮ ᱥᱩᱜᱤ ᱵᱟᱥᱠᱮ ᱛᱟᱹᱠᱤᱱ ᱠᱤᱱ ᱞᱟᱹᱭ ᱠᱮᱜᱼᱟ᱾ ᱢᱟᱹᱭ ᱥᱮ ᱫᱟᱹᱭ ᱥᱮ ᱦᱤᱞᱤ ᱥᱮ ᱪᱤᱞᱤ ᱦᱩᱭᱩᱜᱼᱟ, ᱟᱹᱰᱤ ᱞᱚᱜᱚᱱᱮᱢ ᱢᱟᱹᱭ ᱜᱚᱫ ᱟᱭ ᱠᱟᱱᱟ᱾ ᱟᱫᱚ ᱡᱚᱛᱚ ᱦᱚᱲ ᱜᱮ ᱡᱟᱦᱟᱸᱭ ᱜᱮ ᱵᱷᱤᱰᱤᱭᱳ ᱠᱚ ᱧᱮᱞᱟ, ᱡᱟᱦᱟᱸᱭ ᱜᱮ ᱥᱟᱢᱱᱟ ᱨᱮᱠᱚ ᱧᱟᱢ ᱞᱟᱝᱟ ᱥᱮ, ᱟᱫᱚ ᱠᱚ ᱞᱟᱹᱭᱟ ᱵᱟᱦᱟᱫᱩᱨ ᱫᱟᱫᱟ᱾ ᱟᱫᱚ ᱚᱱᱟ ᱠᱷᱟᱹᱛᱤᱨ ᱤᱧ ᱢᱟᱹᱭ ᱯᱟᱞᱮ ᱩᱱᱤ ᱫᱚ 50 ᱵᱚᱪᱷᱚᱨ ᱨᱮ ᱦᱩᱭ ᱠᱚᱜ ᱠᱷᱟᱱ ᱫᱚ ᱪᱤᱠᱟᱹᱢ ᱵᱟᱲᱟᱭᱟ? ᱡᱤᱱᱤᱥ ᱦᱩᱭᱩᱜ ᱠᱟᱱᱟ, ᱦᱳᱭ, ᱚᱵᱚᱥᱥᱳᱭ ᱥᱟᱹᱜᱟᱹᱭ ᱛᱮᱫᱚ ᱪᱮᱫ ᱦᱚᱸ ᱵᱟᱵᱚᱱ ᱧᱮᱯᱮᱞ ᱟᱠᱟᱱᱟ, ᱪᱮᱫ ᱦᱚᱸ ᱵᱟᱝ, ᱢᱟᱹᱭ ᱦᱚᱲ ᱨᱮ ᱚᱥᱩᱵᱤᱫᱷᱟ ᱵᱟᱹᱱᱩᱜ ᱠᱟᱜᱼᱟ᱾ ᱟᱪᱪᱷᱟ, ᱴᱷᱤᱠ ᱜᱮᱭᱟ, ᱱᱚᱣᱟ ᱪᱮᱛᱟᱱ ᱨᱮ ᱡᱟᱦᱟᱸ ᱜᱮ ᱦᱟᱸᱜ ᱠᱚᱢᱮᱱᱴ ᱥᱮᱴᱮᱨ ᱞᱮᱱᱟ ᱥᱚᱱᱰᱮ ᱛᱟᱞᱟ ᱞᱟᱛᱟᱨ ᱨᱮ, ᱚᱱᱟ ᱦᱟᱸᱜ ᱞᱤᱧ ᱯᱟᱲᱦᱟᱣ ᱵᱟᱲᱟ ᱠᱮᱭᱟ᱾ ᱱᱤᱛᱚᱜ ᱠᱟᱹᱴᱤᱡ ᱠᱚᱢᱮᱰᱤ ᱵᱷᱤᱰᱤᱭᱳ ᱥᱮᱱ ᱵᱚᱱ ᱥᱮᱱᱚᱜᱼᱟ᱾ ᱦᱳᱭ, ᱦᱳᱭ᱾ ᱵᱟᱹᱨᱱᱤ ᱪᱮᱛᱟᱱ ᱨᱮ ᱢᱤᱫᱴᱟᱝ ᱵᱷᱤᱰᱤᱭᱳ ᱵᱮᱱᱟᱣ ᱦᱩᱭ ᱞᱮᱱᱟ᱾ ᱦᱳᱭ, ᱦᱳᱭ, ᱵᱩᱡᱷᱟᱹᱣ? ᱟᱹᱛᱩ ᱵᱟᱹᱦᱩ ᱠᱩᱲᱤ᱾ ᱚᱱᱟ ᱢᱟᱱᱮ ᱮᱠᱥᱤᱰᱮᱱᱴ ᱛᱮ ᱵᱚᱱ ᱯᱷᱟᱱᱴᱤᱞ ᱪᱟᱵᱟᱭᱮᱱᱟ᱾ ᱟᱫᱚ ᱚᱱᱮ ᱚᱱᱟᱜᱮ ᱪᱮᱫ ᱠᱚ ᱠᱚᱢᱮᱱᱴ ᱥᱮᱴᱮᱨ ᱠᱟᱱᱟ, ᱚᱱᱟ ᱠᱟᱹᱴᱤᱡ ᱵᱚᱱ ᱧᱮᱞ ᱧᱚᱜᱟ, ᱦᱮᱸ᱾ ᱟᱪᱪᱷᱟ, ᱱᱚᱰᱮ ᱦᱟᱸᱜ 15ᱴᱤ ᱠᱚᱢᱮᱱᱴ ᱥᱮᱴᱮᱨ ᱟᱠᱟᱱᱟ᱾ ᱱᱚᱰᱮ ᱵᱟᱯᱟ ᱦᱟᱱᱛᱮ ᱱᱟᱛᱮ ᱠᱟᱱ ᱫᱚ᱾ इसी तरह डेली वीडियो लेके आइए, ᱚᱱᱤᱛᱟ ᱦᱮᱢᱵᱨᱚᱢ ᱛᱤᱠᱤᱱ ᱠᱤᱱ ᱞᱟᱹᱭ ᱠᱮᱫᱟ᱾ इसी तरह डेली वीडियो लेके आइए। ᱰᱮᱞᱤ, ᱴᱷᱤᱠ ᱦᱮ ᱞᱟᱹᱭ ᱜᱚᱫ ᱠᱮᱜᱼᱟᱭ ᱱᱩᱭ, ᱴᱷᱤᱠ ᱦᱮ᱾ ᱫᱤᱱ ᱦᱤᱞᱳᱜ ᱵᱷᱤᱰᱤᱭᱳ, ᱫᱤᱱ ᱜᱮ ᱵᱷᱤᱰᱤᱭᱳ᱾ ᱤᱥᱤ ᱛᱟᱨᱟ᱾ ᱚᱱᱟ ᱞᱮᱠᱟ᱾ ᱟᱨ ᱛᱚᱵᱮ ᱡᱮ ᱫᱤᱱ ᱜᱮ ᱟᱲᱟᱜ ᱩᱛᱩᱧ ᱮᱢᱟᱢᱟ, ᱟᱨ 5 ᱫᱤᱱ ᱡᱚᱢ ᱯᱚᱨᱮᱢ ᱞᱟᱹᱭᱟ ᱡᱤᱞ ᱩᱛᱩ ᱡᱚᱢ ᱥᱟᱱᱟᱧ ᱠᱟᱱᱟ᱾ ᱛᱮᱦᱮᱧ ᱢᱟ इसी तरह डेली वीडियो लाने से एक दिक्कत है, वो दिक्कत क्या है? वो दिक्कत पता नहीं। रोज रोज सेम हो जाएगा। हाँ, हाँ। ये है बात। ये बात बड़ा डेंजर बात है। ये रोज सेम वीडियो देखिएगा तो अच्छा नहीं लगेगा। वो बोलेगा, "यही डेली ᱟᱹᱛᱩ ᱵᱟᱹᱦᱩ ᱠᱩᱲᱤ लाता है। थोड़ा इधर उधर चेंज करो ना।" चेंज करो ना। ऐसा बात है। मछली हाँ। ᱪᱤᱞᱤ ᱢᱟᱪᱷᱞᱤ ᱭᱟ ᱞᱟᱹᱭ? ᱢᱟᱪᱷᱞᱤ᱾ ᱢᱟᱪᱷᱞᱤ ᱫᱚ ᱵᱷᱤᱰᱤᱭᱳ ᱨᱮᱫᱚ ᱵᱟᱵᱚᱱ ᱟᱹᱜᱩ ᱠᱚᱣᱟ᱾ ᱵᱟᱝᱟ, ᱤᱧᱤᱧ ᱞᱟᱹᱭᱮᱜᱼᱟ, ᱦᱟᱹᱠᱩ, ᱡᱤᱞ, ᱩᱛᱩ ᱠᱟᱛᱷᱟ ᱞᱟᱹᱭ ᱢᱮ, ᱡᱮᱭᱥᱮ ᱞᱟᱹᱭ ᱠᱟᱛᱮ ᱞᱟᱹᱭ ᱢᱮ᱾ ᱡᱮᱭᱥᱮ ᱨᱳᱡ ᱮᱠ ᱥᱚᱵᱡᱤ ᱠᱷᱟᱛᱮ ᱦᱮᱸ᱾ अच्छा नहीं लगता। लगता। बीच बीच में मछली, बीच बीच में मांस, मांस। बीच बीच में अंडा, अंडा, हाँ, हाँ। घोड़ा डिम, घोड़ा डिम, बसर डिम। बसर डिम, मुर्गा डिम, मुर्गी डिम, बुझे? ये सब बीच बीच में खाना पड़ता है ना, ऐसे ही वीडियो भी रोज अतु बहु कड़ी लाएगा तो अच्छा नहीं लगेगा, गाली देगा। गाली देगा। ये राइट कथा है। ᱱᱚᱜᱼᱚ ᱱᱚᱝᱠᱟ ᱠᱟᱛᱷᱟ᱾ ᱟᱪᱪᱷᱟ, ᱨᱟᱭᱥᱮᱱ ᱢᱩᱨᱢᱩ, ᱯᱩᱨᱟᱹ ᱟᱹᱰᱤ ᱥᱟᱨᱦᱟᱣ, ᱥᱟᱱᱟᱢ ᱠᱚ ᱟᱹᱰᱤ ᱠᱚᱢᱮᱰᱤ ᱦᱩᱭ ᱟᱠᱟᱱᱟ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱟᱹᱣᱨᱟᱹ ᱦᱟᱸᱥᱫᱟ, ᱯᱟᱹᱣᱨᱟᱹ ᱦᱟᱸᱥᱫᱟ, ᱜᱩᱰ ᱢᱚᱨᱱᱤᱝ᱾ ᱢᱟᱱᱮ ᱯᱟᱹᱣᱨᱟᱹ ᱪᱮᱫ ᱟᱥᱪᱚᱨᱡᱚ ᱨᱮᱱᱟᱜ ᱵᱟᱹᱱᱩᱜᱼᱟ᱾ ᱯᱟᱹᱣᱨᱟᱹ ᱦᱟᱸᱥᱫᱟ, ᱟᱡ ᱠᱚ ᱧᱩᱛᱩᱢ ᱠᱟᱫᱮᱭᱟ ᱯᱟᱹᱣᱨᱟᱹ ᱦᱟᱸᱥᱫᱟ, ᱱᱚᱣᱟ ᱨᱮᱱᱟᱜ ᱪᱮᱫ ᱚᱥᱩᱵᱤᱫᱷᱟ? ᱚᱠᱚᱭ ᱛᱟᱨ ᱦᱟᱺᱰᱤ ᱠᱤᱥᱠᱩ ᱠᱚ ᱧᱩᱛᱩᱢᱮᱭᱟ, ᱚᱥᱩᱵᱤᱫᱷᱟ ᱵᱟᱹᱱᱩᱜᱼᱟ᱾ ᱦᱟᱺᱰᱤ, ᱯᱟᱹᱨᱣᱟᱹ, ᱪᱟᱠᱷᱱᱟ ᱴᱩᱰᱩ, ᱫᱚᱠᱛᱟ ᱦᱮᱢᱵᱨᱚᱢ, ᱪᱟᱠᱷᱱᱟ ᱴᱩᱰᱩ, ᱨᱚᱠᱚᱡ ᱥᱚᱨᱮᱱ, ᱜᱚᱝᱜᱷᱟ ᱵᱟᱥᱠᱮ, ᱢᱟᱱᱮ ᱪᱮᱫ ᱦᱚᱸ ᱵᱟᱝᱟ, ᱧᱩᱛᱩᱢ, ᱢᱟᱱᱮ ᱚᱱᱟ ᱫᱚ ᱧᱩᱛᱩᱢ ᱢᱮᱱᱛᱮ ᱵᱚᱱ ᱵᱷᱟᱹᱵᱤᱭᱟ᱾ ᱟᱪᱪᱷᱟ, ᱨᱟᱭᱪᱟᱸᱫᱽ ᱢᱩᱨᱢᱩ, ᱱᱚᱝᱠᱟ ᱠᱚᱢᱮᱰᱤ ᱟᱹᱜᱩᱭ ᱯᱮ, ᱯᱟᱨᱴ 2, ᱟᱹᱰᱤ ᱟᱹᱰᱤ ᱥᱟᱨᱦᱟᱣ᱾ ᱯᱟᱨᱴ 2, ᱱᱚᱜᱼᱚ ᱱᱚᱣᱟ ᱟᱹᱰᱤ ᱵᱷᱩᱞ ᱠᱤᱱ ᱞᱟᱹᱭ ᱠᱮᱜᱼᱟ᱾ ᱯᱟᱨᱴ 2᱾ ᱢᱟᱱᱮ ᱱᱚᱣᱟ ᱛᱤᱱᱟᱹᱜ ᱯᱟᱨᱴ ᱪᱟᱹᱞᱩ ᱟᱠᱟᱱᱟ ᱵᱟᱹᱵᱤᱱ ᱴᱷᱤᱠᱟᱹ ᱞᱮᱜᱼᱟ, ᱯᱟᱨᱴ 2 ᱧᱮᱞ ᱥᱟᱱᱟ ᱠᱮᱫ ᱠᱤᱱᱟ ᱱᱩᱠᱤᱱ᱾ ᱱᱚᱣᱟ ᱡᱟᱦᱟᱸ ᱪᱟᱹᱞᱩ ᱟᱠᱟᱱᱟ, ᱵᱟᱹᱨᱱᱤ ᱨᱮᱱᱟᱜ ᱯᱟᱨᱴ 2, ᱱᱚᱣᱟ ᱵᱟᱹᱨᱱᱤ ᱵᱚ ᱪᱟᱞᱟᱜ ᱠᱟᱱᱟ, ᱚᱱᱟ ᱨᱮᱱᱟᱜ ᱯᱟᱨᱴ 2 ᱵᱟᱝᱟ, ᱱᱚᱣᱟ ᱫᱚ ᱮᱯᱤᱥᱳᱰ ᱦᱩᱭᱩᱜ ᱠᱟᱱᱟ 89᱾ 89᱾ ᱟᱹᱵᱤᱱ ᱵᱤᱱ ᱞᱟᱹᱭ ᱫᱟᱲᱮᱭᱟᱜᱼᱟ ᱱᱤᱭᱟᱹ ᱯᱚᱨᱮ ᱢᱟᱱᱮ 90 ᱱᱚᱢᱵᱚᱨ ᱮᱯᱤᱥᱳᱰ ᱟᱹᱜᱩᱭ ᱯᱮ᱾ ᱯᱟᱨᱴ 2 ᱫᱚ ᱵᱟᱝᱟ, ᱱᱚᱣᱟ ᱟᱹᱛᱩ ᱵᱟᱹᱦᱩ ᱠᱩᱲᱤ ᱫᱚ 80 90 ᱮᱯᱤᱥᱳᱰ ᱪᱟᱞᱟᱣᱮᱱ ᱜᱮᱭᱟ, ᱟᱨ 11ᱴᱤ ᱮᱯᱤᱥᱳᱰ ᱠᱷᱟᱱ ᱜᱮ 100 ᱮᱯᱤᱥᱳᱰ ᱦᱟᱸᱜ ᱥᱮᱴᱮᱨᱟ᱾ ᱟᱪᱪᱷᱟ, ᱛᱚ ᱯᱟᱹᱣᱨᱟᱹ ᱞᱟᱝ ᱯᱟᱲᱦᱟᱣ ᱠᱮᱜᱼᱟ᱾ ᱫᱩᱞᱟᱹᱨᱤ ᱦᱮᱢᱵᱨᱚᱢ, ᱟᱹᱰᱤ ᱠᱚᱲᱟ ᱰᱨᱟᱭᱵᱷᱟᱨ ᱵᱟᱹᱵᱩ᱾ ᱟᱪᱪᱷᱟ, ᱰᱨᱟᱭᱵᱷᱟᱨ ᱨᱟᱭᱪᱟᱸᱫᱽ ᱥᱚᱨᱮᱱ ᱱᱚᱝᱠᱟ ᱠᱚᱢᱮᱰᱤ, ᱟᱹᱰᱤ ᱟᱹᱰᱤ ᱥᱟᱨᱦᱟᱣ᱾ ᱞᱚᱠᱷᱢᱚᱬ ᱢᱩᱨᱢᱩ, ᱮᱠ ᱱᱚᱢᱵᱚᱨ ᱵᱟᱡᱮ ᱜᱮ ᱵᱩᱡᱷᱟᱹᱣᱮᱱᱟ, ᱮᱠ ᱱᱚᱢᱵᱚᱨ ᱵᱟᱡᱮ ᱜᱮ ᱵᱩᱡᱷᱟᱹᱣᱮᱱᱟ᱾ ᱟᱹᱰᱤ ᱟᱹᱰᱤ ᱥᱟᱨᱦᱟᱣ ᱪᱳᱭᱛᱚᱱ, ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱡᱟᱭᱦᱳᱠ, ᱢᱚᱴᱟᱢᱩᱴᱤ ᱟᱨᱦᱚᱸ ᱩᱱᱤᱭᱟᱜ ᱜᱮ ᱧᱮᱞ ᱧᱟᱢ ᱠᱮᱜᱼᱟ᱾ ᱥᱤᱵᱞᱟᱞ ᱡᱟᱢᱛᱟᱲᱟ, ᱡᱷᱟᱲᱠᱷᱚᱸᱰ ᱟᱹᱛᱩ ᱵᱚᱨᱪᱟ ᱠᱚᱸᱰᱮ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱡᱤᱛᱨᱟᱹᱭ ᱢᱟᱨᱰᱤ, ᱟᱹᱰᱤ ᱛᱟᱜᱲᱟ ᱠᱚᱢᱮᱰᱤ ᱵᱷᱤᱰᱤᱭᱳ ᱵᱮᱥ ᱛᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱱᱚᱱᱛᱚ ᱦᱮᱢᱵᱨᱚᱢ, ᱵᱷᱤᱢᱚ ᱥᱚᱨᱮᱱ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱟᱫᱟ, ᱵᱮᱲᱜᱮᱡ ᱫᱚᱯᱮ ᱚᱠᱟ ᱠᱮᱫᱮᱭᱟ? ᱵᱮᱲᱜᱮᱡ ᱠᱚ ᱩᱭᱦᱟᱹᱨ ᱠᱮᱫᱮᱭᱟ ᱩᱱᱤ᱾ ᱩᱱᱤ ᱵᱟᱲᱜᱮᱡ᱾ ᱵᱟᱲᱜᱮᱡ᱾ ᱵᱮᱲᱜᱮᱡ ᱠᱟᱹᱴᱤᱡ ᱛᱟᱞᱟᱝ, ᱦᱳᱭ, ᱩᱱᱤ ᱠᱟᱹᱴᱤᱡ ᱛᱟᱞᱟᱝ ᱵᱤᱡᱤ ᱨᱮ ᱛᱟᱦᱮᱸ ᱠᱟᱱᱟᱭ ᱛᱚ᱾ ᱵᱤᱡᱤ, ᱦᱮᱸ᱾ ᱚᱱᱟ ᱠᱷᱟᱹᱛᱤᱨ ᱵᱮᱲᱜᱮᱡ ᱵᱟᱞᱮ ᱢᱮᱥᱟ ᱠᱟᱫᱮᱭᱟ᱾ ᱢᱮᱥᱟ ᱦᱩᱭᱩᱜᱼᱟ, ᱢᱮᱥᱟ ᱦᱩᱭᱩᱜᱼᱟ, ᱢᱮᱱᱟᱭ ᱜᱮᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱢᱚᱴᱟᱢᱩᱴᱤ ᱡᱟᱭᱦᱳᱠ, ᱟᱨ ᱱᱚᱣᱟ ᱵᱚᱱ ᱧᱮᱞ ᱠᱮᱜᱼᱟ ᱟᱹᱛᱩ ᱵᱟᱹᱦᱩ ᱠᱩᱲᱤ ᱨᱮᱱᱟᱜ 89 ᱮᱯᱤᱥᱳᱰ, ᱥᱮ ᱵᱟᱝ? ᱟᱪᱪᱷᱟ, ᱤᱱᱟᱹ ᱯᱚᱨᱮ ᱱᱚᱰᱮ ᱟᱨ ᱢᱤᱫ ᱵᱷᱤᱰᱤᱭᱳ ᱵᱚᱱ ᱧᱮᱞ ᱧᱚᱜᱟ᱾ ᱚᱱᱟ ᱵᱷᱤᱰᱤᱭᱳ ᱫᱚ ᱦᱩᱭᱩᱜ ᱠᱟᱱᱟ ᱯᱩᱨᱟᱹᱧ ᱯᱷᱟᱥᱟᱣ ᱮᱱᱟ᱾ ᱱᱚᱜᱼᱚᱭ ᱱᱟ ᱢᱤᱫᱴᱮᱱ ᱟᱲᱟᱜ ᱦᱩᱭ ᱞᱮᱱᱟ᱾ ᱛᱤᱱᱟᱹᱜ ᱜᱟᱱ ᱠᱚᱢᱮᱱᱴ ᱥᱮᱴᱮᱨ ᱟᱠᱟᱱᱟ ᱵᱚᱱ ᱧᱮᱞᱟ᱾ ᱱᱚᱣᱟ ᱫᱚ 12ᱴᱤ ᱠᱚᱢᱮᱱᱴ ᱥᱮᱴᱮᱨ ᱟᱠᱟᱱᱟ᱾ 12ᱴᱤ ᱠᱚᱢᱮᱱᱴ ᱵᱚᱱ ᱧᱮᱞ ᱧᱚᱜᱟ, ᱦᱮᱸ? ᱟᱪᱪᱷᱟ, ᱚᱱᱚᱱᱛᱚ ᱦᱮᱢᱵᱨᱚᱢ, ᱜᱩᱰ ᱢᱚᱨᱱᱤᱝ᱾ ᱥᱤᱵᱞᱟᱞ, ᱚᱱᱟ ᱢᱟ ᱦᱟᱸᱜ ᱥᱮ, ᱦᱮᱸ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰ, ᱵᱟᱦᱟᱫᱩᱨ ᱫᱟ, I love you. ᱟᱹᱰᱤ ᱟᱹᱰᱤ ᱫᱤᱱ ᱵᱟᱫ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱥᱚᱛᱭᱚ ᱢᱩᱨᱢᱩ, ᱥᱩᱯᱟᱨ ᱠᱚᱢᱮᱰᱤ, ᱡᱷᱟᱠᱟᱥ ᱫᱤᱞ ᱚᱯᱷᱤᱥᱤᱭᱟᱞ ᱪᱮᱱᱮᱞ, ᱟᱹᱰᱤ ᱱᱟᱯᱟᱭ ᱠᱚᱢᱮᱰᱤ᱾ ᱟᱹᱰᱤ ᱟᱹᱰᱤ ᱥᱟᱨᱦᱟᱣ᱾ ᱥᱚᱞᱚᱢᱟ ᱴᱩᱰᱩ, ᱥᱟᱹᱜᱩᱱ ᱥᱮᱛᱟᱜ, ᱟᱹᱰᱤ ᱟᱹᱰᱤ ᱥᱟᱨᱦᱟᱣ᱾ ᱪᱤᱱᱛᱟᱢᱚᱬᱤ ᱥᱚᱨᱮᱱ, ᱮᱥ ᱟᱨ ᱢᱟᱨᱰᱤ, ᱪᱳᱭᱛᱚᱱ, ᱟᱹᱰᱤ ᱟᱹᱰᱤ ᱥᱟᱨᱦᱟᱣ᱾ ᱟᱹᱰᱤ ᱥᱟᱱᱟᱢ ᱠᱚᱜᱮ᱾ ᱥᱟᱨᱦᱟᱣ ᱥᱟᱱᱟᱢ ᱠᱚᱜᱮ᱾ ᱥᱟᱱᱟᱢ ᱠᱚᱜᱮ ᱟᱹᱰᱤ ᱟᱹᱰᱤ ᱯᱟᱦᱴᱟ ᱠᱷᱚᱱ ᱡᱟᱦᱳ ᱠᱚᱢᱮᱱᱴ ᱠᱟᱜ ᱛᱟᱵᱚᱱᱟ ᱯᱮ᱾ ᱟᱹᱰᱤ ᱟᱹᱰᱤ ᱥᱟᱨᱦᱟᱣ᱾ ᱟᱹᱰᱤ ᱠᱩᱥᱤ ᱵᱩᱡᱷᱟᱹᱣᱮᱱᱟ᱾ ᱱᱚᱝᱠᱟ ᱜᱮ ᱫᱤᱱ ᱧᱮᱞ ᱛᱟᱵᱚᱱ ᱱᱚᱝᱠᱟ ᱜᱮ ᱫᱤᱱ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ᱾ ᱟᱹᱞᱤᱧ ᱦᱚᱸ ᱛᱮᱞᱟ ᱮᱢ ᱟᱠᱟᱞᱮ ᱛᱟᱦᱮᱱᱟ᱾ ᱛᱟᱦᱮᱱ ᱜᱮᱭᱟᱞᱮ᱾ ᱪᱮᱫᱟᱜ ᱥᱮ ᱪᱷᱩᱴᱟᱹᱣ ᱟᱠᱟᱱ ᱜᱮᱭᱟᱞᱤᱧ ᱦᱟᱸᱜ᱾ ᱪᱷᱩᱴᱟᱹᱣ ᱟᱠᱟᱱ ᱜᱮᱭᱟᱞᱤᱧ, ᱟᱹᱞᱤᱧ ᱢᱮᱱᱟᱜ ᱞᱤᱧ ᱜᱮᱭᱟ ᱛᱤᱱ ᱵᱷᱳᱨ ᱦᱟᱸᱜ᱾ ᱟᱪᱪᱷᱟ, ᱟᱨ ᱠᱤᱪᱷᱩ ᱜᱟᱱ ᱚᱱᱮ ᱡᱮ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱦᱩᱭ ᱞᱮᱱᱟ, ᱚᱱᱟ ᱵᱷᱤᱰᱤᱭᱳ ᱠᱚᱦᱚᱸ ᱵᱟᱨᱭᱟ ᱯᱮᱭᱟ ᱟᱲᱟᱜ ᱦᱩᱭ ᱞᱮᱱᱟ᱾ ᱢᱤᱫᱴᱟᱝ ᱚᱱᱟ ᱠᱚᱢᱮᱱᱴ ᱞᱤᱧ ᱯᱟᱲᱦᱟᱣ ᱧᱚᱜᱮᱜᱼᱟ, ᱛᱤᱱᱟᱹᱜ ᱡᱟᱹᱥᱛᱤ ᱵᱟᱝ ᱨᱮᱦᱚᱸ ᱟᱹᱰᱤ ᱰᱷᱮᱨ ᱠᱚᱢᱮᱱᱴ ᱦᱮᱡ ᱟᱠᱟᱱᱟ᱾ ᱚᱱᱟ ᱪᱮᱛᱟᱱ ᱨᱮᱫᱚ 50ᱴᱤ 100ᱴᱤ ᱚᱱᱠᱟ ᱠᱚᱢᱮᱱᱴ᱾ ᱡᱚᱛᱚ ᱯᱟᱲᱦᱟᱣ ᱪᱟᱵᱟ ᱛᱮᱫᱚ ᱱᱚᱰᱮ 2 ᱜᱷᱚᱱᱴᱟ ᱜᱟᱱ ᱞᱟᱜᱟᱜᱼᱟ᱾ ᱱᱚᱰᱮ ᱠᱤᱱ ᱞᱟᱹᱭ ᱠᱮᱜᱼᱟ, ᱱᱚᱵᱚ ᱜᱷᱚᱱᱚ ᱢᱟᱨᱰᱤ, "Unity is strength, raise your voice, need punishment." ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱱᱚᱣᱟ ᱫᱚ ᱤᱝᱞᱤᱥ ᱛᱮ ᱦᱟᱸᱜ ᱠᱤᱱ ᱚᱞ ᱠᱟᱜᱼᱟ᱾ ᱢᱟᱱᱮ ᱮᱠᱛᱟ, ᱚᱠᱟ ᱠᱤᱱ ᱞᱟᱹᱭᱮᱫ ᱫᱚ ᱟᱹᱫᱤᱵᱟᱹᱥᱤ ᱮᱠᱛᱟ, ᱦᱳᱭ, ᱮᱠᱚᱛᱟ ᱵᱚᱲᱚ, ᱚᱠᱟ ᱡᱟᱦᱟᱸ, ᱚᱱᱟ ᱫᱚ ᱮᱠᱛᱟ ᱡᱤᱱᱫᱟᱵᱟᱫ᱾ ᱟᱹᱫᱤᱵᱟᱹᱥᱤ ᱢᱟᱱᱮ ᱡᱩᱢᱤᱫ ᱫᱟᱲᱮ ᱜᱮ ᱛᱟᱵᱚᱱ ᱫᱟᱲᱮ ᱫᱚ, ᱚᱱᱟ ᱠᱟᱛᱷᱟ᱾ ᱟᱨ ᱚᱠᱚᱭ ᱦᱚᱸ ᱛᱷᱤᱨ ᱟᱞᱚᱯᱮ ᱛᱷᱤᱨᱚᱜ ᱛᱟᱵᱚᱱᱟ᱾ ᱩᱱᱤ ᱠᱩᱲᱤ ᱜᱤᱫᱽᱨᱟᱹ ᱡᱩᱫᱤ ᱛᱷᱤᱨ ᱠᱚᱜᱼᱟᱭ, ᱞᱟᱹᱭᱟ, "ᱱᱚᱝᱠᱟ ᱤᱧ ᱪᱮᱛᱟᱱ ᱨᱮ ᱱᱟᱦᱟᱪᱟᱨ ᱦᱩᱭᱱᱟ, ᱵᱟᱹᱧ ᱞᱟᱹᱭᱟ ᱚᱠᱚᱭ ᱴᱷᱮᱱ ᱦᱚᱸ ᱚᱯᱚᱢᱟᱱ", ᱩᱱᱤ ᱡᱩᱫᱤ ᱛᱷᱤᱨ ᱠᱚᱜᱼᱟᱭ, ᱚᱱᱠᱟ ᱛᱷᱤᱨ ᱨᱮᱜᱮ ᱛᱟᱦᱮᱸ ᱠᱚᱜᱼᱟ ᱩᱱᱤ᱾ ᱟᱨᱦᱚᱸ ᱤᱱᱟᱹ ᱯᱚᱨᱮ ᱟᱨᱦᱚᱸ ᱟᱥᱯᱚᱨᱫᱟ ᱠᱚ ᱧᱟᱢ ᱠᱮᱭᱟ᱾ ᱩᱱᱤ ᱨᱚᱲ ᱠᱮᱜᱼᱟᱭ, ᱡᱚᱛᱚ ᱦᱚᱲ ᱵᱚᱱ ᱴᱷᱤᱠᱟᱹ ᱠᱮᱜᱼᱟ, ᱚᱰᱚᱠ ᱮᱱᱟ ᱵᱚᱱ᱾ ᱚᱱᱟ ᱠᱷᱟᱹᱛᱤᱨ ᱨᱚᱲ ᱫᱚᱨᱠᱟᱨᱚᱜ ᱠᱟᱱᱟ᱾ ᱟᱞᱚᱯᱮ ᱛᱷᱤᱨᱚᱜ ᱛᱟᱵᱚᱱᱟ ᱡᱟᱦᱟᱸ ᱨᱮ ᱱᱟᱦᱟᱪᱟᱨ ᱦᱩᱭᱩᱜ ᱠᱟᱱ᱾ ᱦᱳᱭ᱾ ᱟᱪᱪᱷᱟ, ᱛᱚ ᱱᱚᱰᱮ ᱦᱟᱸᱜ ᱵᱟᱦᱟ ᱡᱷᱟᱨᱱᱟ ᱠᱨᱤᱭᱮᱥᱚᱱ, ᱵᱟᱦᱟᱫᱩᱨ ᱫᱟ, ᱱᱚᱣᱟ ᱵᱷᱤᱰᱤᱭᱳ ᱩᱲᱤᱭᱟᱹ ᱛᱮ ᱟᱹᱜᱩᱭ ᱵᱤᱱ, ᱟᱠᱚ ᱦᱚᱸ ᱠᱚ ᱵᱩᱡᱷᱟᱹᱣ ᱢᱟ ᱡᱮ ᱟᱹᱫᱤᱵᱟᱹᱥᱤ ᱡᱩᱢᱤᱫ ᱠᱚ ᱠᱟᱱᱟ᱾ ᱟᱹᱰᱤ ᱟᱹᱰᱤ ᱥᱟᱨᱦᱟᱣ, ᱩᱲᱤᱭᱟᱹ ᱛᱮ ᱟᱹᱜᱩ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱫᱚ ᱦᱟᱸᱜ ᱴᱟᱭᱤᱢ ᱠᱚ ᱵᱟᱝ ᱧᱟᱢ ᱟᱠᱟᱱᱟ ᱥᱮ, ᱡᱤᱱᱤᱥ ᱦᱩᱭᱩᱜ ᱠᱟᱱᱟ ᱚᱱᱟ ᱛᱟᱞᱟᱨᱮ ᱦᱟᱱᱛᱮ ᱱᱟᱛᱮ ᱵᱷᱤᱛᱤᱨ ᱛᱮ ᱟᱫᱚ ᱩᱲᱤᱭᱟᱹ ᱛᱮ ᱵᱮᱱᱟᱣ ᱠᱚ ᱵᱟᱠᱷᱨᱟ ᱴᱟᱭᱤᱢ ᱵᱟᱭ ᱧᱟᱢ ᱠᱟᱱᱟ᱾ ᱧᱮᱞ ᱦᱩᱭᱩᱜᱼᱟ ᱡᱩᱫᱤ ᱴᱟᱭᱤᱢ ᱠᱚ ᱚᱰᱚᱠ ᱜᱟᱱᱚᱜ ᱠᱷᱟᱱ᱾ ᱦᱳᱭ, ᱦᱳᱭ᱾ ᱟᱪᱪᱷᱟ, ᱵᱮᱠᱟᱨ ᱠᱚᱲᱟ ᱫᱟᱫᱟ, ᱥᱟᱹᱨᱤᱜᱮ ᱟᱞᱮ ᱟᱹᱛᱩ ᱨᱮᱭᱟᱜ ᱠᱟᱱᱟ, ᱜᱚᱲᱚ ᱮᱢᱟ ᱞᱮᱯᱮ᱾ ᱟᱹᱰᱤ ᱟᱹᱰᱤ ᱥᱟᱨᱦᱟᱣ᱾ ᱱᱤᱛᱚᱜ ᱫᱚ ᱦᱟᱸᱜ ᱚᱱᱟ ᱫᱚ ᱦᱟᱸᱜ ᱥᱚᱢᱟᱫᱷᱟᱱ ᱟᱠᱟᱱᱟ, ᱢᱮᱱ ᱫᱚ ᱦᱟᱸᱜ ᱚᱰᱚᱠ ᱮᱱᱟ ᱠᱚ ᱩᱱᱠᱩ 34 ᱞᱳᱠ ᱟᱵᱚᱨᱮᱱ ᱟᱹᱫᱤᱵᱟᱹᱥᱤ ᱦᱚᱲ ᱡᱟᱦᱟᱸᱭ ᱯᱩᱞᱤᱥ ᱠᱚ ᱤᱫᱤ ᱞᱮᱫ ᱠᱚᱣᱟ, ᱚᱰᱚᱠ ᱮᱱᱟ ᱠᱚ᱾ ᱛᱚ ᱤᱱᱟᱹ ᱞᱟᱦᱟ ᱨᱮᱱᱟᱜ ᱱᱚᱣᱟ ᱫᱚ ᱦᱟᱸᱜ ᱠᱚᱢᱮᱱᱴ ᱠᱟᱱᱟ᱾ ᱱᱚᱣᱟ ᱥᱚᱯᱛᱟᱦᱚ ᱨᱮᱜᱮ ᱟᱲᱟᱜ ᱵᱟᱲᱟ ᱦᱩᱭ ᱞᱮᱱᱟ ᱥᱮ ᱵᱟᱨᱭᱟ ᱯᱮᱭᱟ ᱵᱷᱤᱰᱤᱭᱳ᱾ ᱪᱚᱱᱫᱨᱚ ᱯᱤᱝᱜᱩᱣᱟ ᱱᱚᱰᱮ ᱦᱚᱸ, ᱫᱟᱫᱟ ᱟᱹᱰᱤ ᱱᱟᱯᱟᱭ ᱠᱟᱛᱷᱟ, ᱡᱚᱭ ᱟᱹᱫᱤᱵᱟᱹᱥᱤ ᱱᱚᱰᱮ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱥᱟᱨᱡᱚᱱ ᱦᱮᱢᱵᱨᱚᱢ, ᱥᱮᱨᱟᱞ ᱢᱩᱨᱢᱩ ᱫᱟᱫᱟ ᱨᱟᱭᱤᱴ ᱠᱟᱛᱷᱟ ᱜᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱤ ᱮᱱ ᱢᱩᱨᱢᱩ, ᱡᱚᱞᱦᱟ ᱠᱩᱲᱤ ᱪᱮᱛᱟᱱ ᱨᱮᱦᱚᱸ ᱟᱵᱚ ᱦᱚᱸᱵᱚᱱ ᱠᱟᱹᱢᱤᱭᱟ, ᱵᱟᱹᱲᱤᱡ ᱟᱠᱚ ᱪᱮᱫ ᱞᱮᱠᱟ ᱠᱚ ᱵᱩᱡᱷᱟᱹᱣᱟ᱾ ᱚᱱᱟ ᱡᱤᱱᱤᱥ ᱦᱩᱭᱩᱜ ᱠᱟᱱᱟ, ᱱᱚᱣᱟ ᱫᱚ ᱢᱟᱱᱮ ᱟᱵᱚ ᱢᱟ ᱦᱟᱸᱜ ᱩᱱᱟᱹᱜ ᱢᱟ ᱵᱟᱵᱚᱱ ᱠᱷᱟᱨᱟᱯᱟ ᱥᱮ, ᱟᱵᱚ ᱫᱚ ᱟᱹᱰᱤ ᱱᱤᱨᱤᱦᱚ᱾ ᱡᱤᱱᱤᱥ ᱦᱩᱭᱩᱜ ᱠᱟᱱᱟ, ᱡᱩᱫᱤ ᱟᱡ ᱮ ᱜᱮᱨᱮᱫ ᱢᱮᱭᱟᱭ, ᱟᱢ ᱦᱚᱸ ᱡᱮ ᱟᱡ ᱮᱢ ᱜᱮᱨ ᱨᱩᱣᱟᱹᱲᱮᱭᱟ, ᱚᱱᱠᱟ ᱫᱚ ᱵᱟᱝ᱾ ᱟᱵᱚ ᱫᱚ ᱥᱤᱥᱴᱮᱢ ᱛᱮ ᱦᱟᱸᱜ ᱵᱚᱱ ᱪᱟᱞᱟᱣᱮᱱᱟ᱾ ᱩᱱᱤ ᱟᱨᱮᱥᱴ ᱮᱯᱮ, ᱩᱱᱤ ᱦᱟᱱᱠᱟᱭᱮᱯᱮ, ᱱᱟᱝᱠᱟᱭᱮᱯᱮ, ᱚᱱᱟ ᱤᱫᱤ ᱠᱟᱛᱮ ᱵᱚᱱ ᱯᱨᱚᱛᱤᱵᱟᱫ ᱠᱮᱜᱼᱟ᱾ ᱦᱳᱭ᱾ ᱟᱨ ᱡᱩᱫᱤ ᱟᱵᱚ ᱚᱱᱠᱟ ᱵᱚᱱ ᱪᱟᱦᱟᱣ ᱞᱮᱠᱷᱟᱱ ᱩᱱᱤ ᱦᱚᱲ ᱫᱚ ᱪᱮᱫ ᱵᱟᱵᱚᱱ ᱜᱚᱡ ᱫᱟᱲᱮᱭᱟᱭ ᱠᱮᱭᱟ? ᱦᱮᱸ? ᱪᱟᱞᱟᱣ ᱠᱟᱛᱮ ᱚᱸᱰᱮ ᱜᱮ ᱫᱟᱞ ᱜᱚᱡ ᱩᱛᱟᱹᱨ ᱠᱮᱭᱟ ᱵᱚᱱ᱾ ᱚᱱᱟ ᱵᱟᱵᱚᱱ ᱪᱟᱦᱟᱣ ᱠᱟᱜᱼᱟ᱾ ᱯᱩᱭᱞᱩ ᱵᱚᱱ ᱧᱮᱞ ᱠᱮᱜᱼᱟ ᱱᱩᱠᱩ ᱮᱠᱥᱚᱱ ᱠᱚ ᱦᱟᱛᱟᱣᱮᱜᱼᱟ ᱥᱮ ᱵᱟᱝ᱾ ᱵᱟᱠᱷᱟᱡ ᱫᱚ ᱟᱹᱭᱤᱱ ᱡᱩᱫᱤ ᱚᱱᱠᱟ ᱦᱟᱛ ᱛᱮ ᱤᱫᱤ ᱨᱮᱱᱟᱜ ᱢᱮᱱᱟᱜᱼᱟ, ᱛᱚᱵᱮ ᱫᱚ ᱢᱤᱫ ᱫᱷᱟᱣ ᱨᱮ ᱡᱚᱛᱚ ᱟᱵᱚ ᱠᱚᱢ ᱰᱷᱮᱨ ᱟᱠᱚ ᱟᱵᱚ ᱱᱚᱰᱮ ᱵᱷᱚᱸᱡᱽ ᱫᱤᱥᱚᱢ ᱨᱮ ᱟᱹᱫᱤᱵᱟᱹᱥᱤ ᱫᱚ ᱟᱹᱰᱤ ᱰᱷᱮᱨ ᱟᱠᱚ᱾ ᱟᱹᱰᱤ ᱰᱷᱮᱨ ᱟᱠᱚ᱾ ᱪᱟᱦᱟᱣ ᱟᱵᱚᱱ ᱡᱩᱫᱤ ᱡᱚᱛᱚ ᱠᱚ ᱠᱷᱚᱞᱟᱥ ᱪᱟᱵᱟᱜᱼᱟ᱾ ᱡᱤᱱᱤᱥ ᱦᱩᱭᱩᱜ ᱠᱟᱱᱟ ᱚᱱᱟ ᱟᱵᱚ ᱢᱟᱱᱮ ᱚᱱᱠᱟ ᱵᱟᱵᱚᱱ ᱠᱟᱹᱢᱤᱭᱮᱜᱼᱟ᱾ ᱟᱠᱚ ᱜᱮᱥᱮ ᱠᱚ ᱥᱮᱛᱟᱭᱮᱱᱟ᱾ ᱟᱠᱚ ᱠᱚ ᱜᱮᱨ ᱠᱮᱫ ᱵᱚᱱᱟ ᱡᱮ ᱟᱵᱚ ᱦᱚᱸ ᱥᱮᱛᱟ ᱠᱟᱛᱮ ᱵᱚᱱ ᱜᱮᱨ ᱠᱚᱣᱟ, ᱚᱱᱟ ᱵᱟᱭ ᱴᱷᱤᱠᱚᱜ ᱠᱟᱱᱟ᱾ ᱧᱮᱞᱟᱵᱚᱱ ᱚᱠᱟ ᱥᱮᱱ ᱛᱮᱵᱚᱱ ᱠᱚᱱᱴᱨᱳᱞ ᱫᱟᱲᱮᱭᱟᱠᱚ ᱠᱟᱱᱟ, ᱟᱨ ᱡᱩᱫᱤ ᱵᱟᱝᱠᱷᱟᱱ ᱫᱚ ᱢᱩᱪᱟᱹᱫ ᱨᱮᱫᱚ ᱵᱚᱱ ᱜᱮᱨ ᱠᱚᱣᱟ, ᱚᱱᱟ ᱫᱚ ᱚᱥᱩᱵᱤᱫᱷᱟ ᱵᱟᱝ᱾ ᱟᱪᱪᱷᱟ, ᱠᱩᱥ ᱥᱚᱨᱮᱱ ᱱᱚᱰᱮ ᱠᱤᱱ ᱞᱟᱹᱭ ᱠᱮᱜᱼᱟ, ᱢᱳᱦᱚᱱ ᱢᱟᱹᱡᱷᱤ ᱫᱟ, ᱦᱮᱜᱤᱞᱟ ᱠᱚᱬ, ᱦᱮᱜᱤᱞᱟ ᱠᱚᱬ ᱪᱮᱫ ᱛᱟᱨᱟ ᱦᱮᱜᱤᱞᱟ ᱠᱚᱬ ᱢᱳᱦᱚᱱ ᱢᱟᱹᱡᱷᱤ᱾ ᱜᱳᱵᱤᱱᱫᱚ ᱯᱚᱞᱮᱭᱟ, ᱟᱹᱰᱤ ᱱᱟᱯᱟᱭ ᱜᱮ ᱟᱢᱟᱜ ᱠᱟᱛᱷᱟ, ᱟᱹᱰᱤ ᱟᱹᱰᱤ ᱥᱟᱨᱦᱟᱣ᱾ ᱨᱟᱢᱥᱟᱭ ᱦᱮᱢᱵᱨᱚᱢ, ᱮᱠᱫᱚᱢ ᱯᱩᱨᱟᱹ ᱫᱚᱢᱟᱣ ᱫᱚᱨᱠᱟᱨ ᱠᱟᱱᱟ, ᱟᱹᱰᱤ ᱟᱹᱰᱤ ᱥᱟᱨᱦᱟᱣ᱾ ᱥᱩᱜᱤ ᱵᱟᱥᱠᱮ, ᱟᱹᱰᱤ ᱱᱟᱯᱟᱭ ᱜᱮ ᱵᱟᱦᱟᱫᱩᱨ ᱵᱷᱟᱭ ᱟᱢᱟᱜ ᱠᱟᱛᱷᱟ, ᱟᱹᱰᱤ ᱟᱹᱰᱤ ᱥᱟᱨᱦᱟᱣ, ᱥᱟᱹᱨᱤ ᱠᱟᱛᱷᱟ ᱜᱮ, ᱟᱹᱰᱤ ᱟᱹᱰᱤ ᱥᱟᱨᱦᱟᱣ᱾ ᱫᱟᱫᱟ, ᱜᱷᱟᱹᱴᱤ ᱞᱟᱛᱟᱨ ᱥᱟᱱᱛᱟᱲ ᱛᱤᱥ ᱵᱚ ᱡᱩᱢᱤᱫᱚᱜᱼᱟ? ᱮᱢ ᱵᱟᱥᱩᱫᱮᱵ᱾ ᱱᱚᱣᱟ ᱡᱩᱢᱤᱫ ᱫᱟᱲᱮ ᱵᱚᱱ ᱫᱮᱠᱷᱟᱣ ᱠᱟᱜᱼᱟ᱾ ᱱᱤᱭᱟᱹ ᱫᱷᱟᱣ ᱡᱩᱢᱤᱫ ᱫᱟᱲᱮ ᱵᱚᱱ ᱫᱮᱠᱷᱟᱣ ᱠᱟᱜᱼᱟ᱾ ᱟᱫᱚ ᱪᱤᱱᱛᱟᱹ ᱨᱮᱱᱟᱜ ᱵᱟᱹᱱᱩᱜᱼᱟ, ᱰᱟᱣᱩᱴ ᱨᱮᱱᱟᱜ ᱵᱟᱹᱱᱩᱜᱼᱟ᱾ ᱚᱱᱟ ᱠᱷᱟᱹᱛᱤᱨ ᱠᱩᱲᱤ ᱜᱤᱫᱽᱨᱟᱹ ᱪᱮᱛᱟᱱ ᱨᱮ ᱦᱩᱭᱮᱱ, ᱠᱚᱲᱟ ᱜᱤᱫᱽᱨᱟᱹ ᱪᱮᱛᱟᱱ ᱨᱮ ᱦᱩᱭᱮᱱ, ᱡᱟᱦᱟᱱᱟᱜ ᱡᱩᱫᱤ ᱱᱟᱦᱟᱪᱟᱨ ᱦᱩᱭᱩᱜ ᱠᱟᱱᱟ ᱟᱯᱮ ᱠᱚ ᱪᱮᱛᱟᱱ ᱨᱮ, ᱨᱮᱡᱽ your voice, ᱟᱯᱮ ᱨᱚᱲ ᱯᱮ, ᱞᱟᱹᱭ ᱯᱮ, ᱥᱟᱢᱟᱝ ᱥᱚᱫᱚᱨᱚᱜ ᱯᱮ, ᱟᱞᱚ ᱯᱮ ᱞᱟᱡᱟᱜᱼᱟ᱾ ᱡᱩᱢᱤᱫ ᱫᱟᱲᱮ ᱩᱰᱩᱠᱚᱜᱼᱟ, ᱡᱩᱢᱤᱫ ᱵᱟᱠᱷᱨᱟ ᱦᱚᱲ ᱠᱚ ᱥᱟᱢᱴᱟᱜᱼᱟ᱾ ᱱᱚᱜᱼᱚᱭ ᱡᱟᱦᱟᱸ ᱞᱮᱠᱟ ᱱᱩᱠᱤᱱᱟᱜ ᱠᱮᱥ ᱨᱮ ᱦᱩᱭᱱᱟ, ᱚᱰᱚᱠ ᱮᱱᱟ ᱠᱚ ᱥᱮ, ᱚᱰᱚᱠ ᱮᱱᱟ ᱠᱚ, ᱡᱩᱢᱤᱫ ᱮᱱᱟ ᱠᱚ ᱦᱚᱲ᱾ ᱟᱨ ᱚᱱᱟ ᱟᱨ ᱱᱤᱭᱟᱹ ᱯᱚᱨᱮ ᱫᱚ ᱡᱟᱦᱟᱸᱭ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱢᱟᱲᱟᱝ ᱨᱮᱠᱚ ᱩᱭᱦᱟᱹᱨ ᱧᱚᱜᱟ᱾ ᱩᱭᱦᱟᱹᱨ ᱧᱚᱜ ᱜᱮᱭᱟ ᱠᱚ᱾ ᱟᱨ ᱮᱱᱛᱮ ᱨᱮᱦᱚᱸ ᱡᱩᱫᱤ ᱡᱟᱦᱟᱱᱟᱜ ᱦᱩᱭᱩᱜ ᱠᱟᱱᱟ, ᱮᱱᱛᱮ ᱨᱮᱦᱚᱸ ᱨᱚᱲ ᱛᱟᱵᱚᱱ ᱯᱮ, ᱟᱞᱚ ᱯᱮ ᱵᱚᱛᱚᱨᱚᱜᱼᱟ᱾ ᱱᱮᱜᱼᱮ ᱱᱤᱭᱟᱹ ᱜᱮ ᱠᱟᱛᱷᱟ ᱠᱚ᱾ ᱴᱷᱤᱠ ᱜᱮᱭᱟ, ᱟᱨ ᱵᱷᱤᱰᱤᱭᱳ ᱫᱚ ᱱᱤᱝᱠᱟᱹ ᱫᱷᱟᱨᱟ ᱜᱮ ᱦᱟᱸᱜ, ᱟᱹᱰᱤ ᱜᱟᱱ ᱞᱚᱢᱚᱜᱼᱟ, ᱵᱟᱠᱷᱟᱡ ᱦᱟᱸᱜ ᱧᱮᱞ ᱵᱮᱥ ᱵᱟᱭ ᱵᱩᱡᱷᱟᱹᱜᱼᱟ᱾ ᱢᱟ, ᱢᱩᱪᱟᱹᱫ ᱟᱞᱟᱝ ᱥᱮ᱾ ᱦᱳᱭ, ᱢᱟ᱾ ᱱᱟᱯᱟᱭ ᱨᱮ ᱛᱟᱦᱮᱱ ᱯᱮ, ᱵᱮᱥ ᱨᱮ ᱛᱟᱦᱮᱱ ᱯᱮ, ᱵᱤᱱᱫᱟᱥ ᱨᱮ ᱛᱟᱦᱮᱱ ᱛᱟᱵᱚᱱ ᱯᱮ᱾ ᱢᱟ ᱟᱞᱮ ᱮᱱᱠᱷᱟᱱ ᱢᱟ ᱱᱟᱯᱟᱭ ᱨᱮᱜᱮ ᱢᱮᱱᱟᱜ ᱞᱮᱭᱟ᱾ ᱢᱮᱱᱟᱜ ᱠᱟᱜ ᱞᱮᱭᱟ ᱱᱤᱛ ᱠᱟᱨ ᱵᱚᱨᱛᱚᱢᱟᱱ ᱫᱚ᱾ ᱦᱳᱭ᱾ ᱟᱨᱦᱚᱸ ᱵᱚᱱ ᱧᱮᱯᱮᱞᱟ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾